ᱯᱷᱳᱱ ᱟᱹᱫᱤᱧᱟ᱾ ᱦᱮᱞᱳ, ᱪᱮᱫ ᱞᱟᱹᱭ ᱢᱮ᱾ ᱟᱸᱡᱚᱢ ᱢᱮ ᱥᱩᱱᱫᱽᱨᱤ, ᱛᱮᱦᱮᱧᱚᱜ ᱵᱩᱡᱷᱟᱹᱣ, ᱛᱮᱦᱮᱧᱚᱜ ᱠᱟᱹᱴᱤᱡ ᱛᱟᱞᱟᱝ ᱧᱮᱯᱮᱞ ᱧᱚᱜᱚᱜ ᱢᱮ, ᱪᱮᱫᱟᱜ ᱥᱮ ᱛᱮᱦᱮᱧ ᱫᱚ ᱟᱹᱰᱤ ᱜᱟᱱᱤᱧ ᱩᱭᱦᱟᱹᱨᱮᱫ ᱢᱮᱭᱟ᱾ ᱠᱟᱹᱴᱤᱡ ᱧᱮᱯᱮᱞ ᱧᱚᱜᱚᱜ ᱢᱮ, ᱵᱟᱨ ᱯᱮ ᱯᱚᱫ ᱠᱟᱛᱷᱟ ᱠᱟᱹᱴᱤᱡ ᱢᱮᱱ ᱫᱚ ᱨᱚᱯᱚᱲ ᱢᱮᱱᱟᱜᱼᱟ᱾ ᱦᱮᱸ? ᱵᱟᱝᱟ, ᱵᱟᱝᱟ, ᱤᱧ ᱫᱚ ᱵᱟᱹᱧ ᱪᱟᱞᱟᱜᱼᱟ, ᱵᱚᱛᱚᱨᱚᱜ ᱠᱟᱹᱱᱟᱹᱧ᱾ ᱟᱞᱚᱢ ᱵᱚᱛᱚᱨᱚᱜᱼᱟ ᱥᱩᱱᱫᱽᱨᱤ, ᱟᱞᱚᱢ ᱵᱚᱛᱚᱨᱚᱜᱼᱟ᱾ ᱵᱚᱛᱚᱨ ᱫᱚ ᱛᱟᱹᱨᱩᱵ ᱠᱚ ᱵᱚᱛᱚᱨ ᱟᱠᱚᱣᱟ, ᱦᱟᱹᱛᱤ ᱠᱚ ᱵᱚᱛᱚᱨ ᱟᱠᱚᱣᱟ, ᱱᱩᱠᱩ ᱠᱚᱠᱚ ᱵᱚᱛᱚᱨ ᱟᱠᱚᱣᱟ, ᱪᱮᱫᱟᱜ ᱥᱮ ᱱᱩᱠᱩ ᱫᱚᱠᱚ ᱜᱮᱜᱮᱨ ᱜᱮᱭᱟ᱾ ᱟᱨ ᱟᱢ ᱫᱚ ᱤᱧ ᱥᱟᱞᱟᱜ ᱨᱚᱯᱚᱲᱚᱜ ᱮᱢ ᱵᱚᱛᱚᱨᱚᱜᱼᱟ? ᱪᱮᱫ ᱤᱧ ᱢᱮᱛᱟᱢᱟ ᱢᱟᱥᱮ? ᱟᱞᱚᱢ ᱵᱚᱛᱚᱨᱚᱜᱼᱟ, ᱵᱩᱡᱷᱟᱹᱣ ᱠᱮᱜᱼᱟᱢ? ᱵᱚᱛᱚᱨ ᱯᱷᱚᱛᱚᱨ ᱟᱞᱚᱢ ᱵᱚᱛᱚᱨᱚᱜᱼᱟ, ᱴᱳᱴᱟᱞ ᱟᱞᱚᱢ ᱵᱚᱛᱚᱨᱚᱜᱼᱟ᱾ ᱜᱤᱛᱤᱡ ᱟᱠᱟᱱᱟᱹᱧ ᱥᱮ᱾ ᱛᱮᱦᱮᱧ ᱡᱩᱫᱤ ᱵᱟᱢ ᱧᱮᱯᱮᱞᱚᱜᱼᱟ ᱥᱮ, ᱛᱟᱭᱚᱢ ᱛᱮ ᱟᱹᱰᱤ ᱜᱟᱱᱮᱢ ᱩᱭᱦᱟᱹᱨᱟ, ᱟᱹᱰᱤ ᱜᱟᱱ ᱠᱟᱛᱷᱟ ᱨᱚᱯᱚᱲ ᱨᱮᱱᱟᱜ ᱢᱮᱱᱟᱜᱼᱟ ᱛᱮᱦᱮᱧᱚᱜ᱾ ᱚᱱᱟ ᱠᱷᱟᱹᱛᱤᱨᱤᱧ ᱞᱟᱹᱭᱮᱜᱼᱟ, ᱛᱮᱦᱮᱧ ᱫᱚ ᱱᱤᱦᱟᱹᱛ ᱜᱮ, ᱢᱮᱱᱫᱚ ᱚᱨᱡᱮᱱᱴ, ᱚᱨᱡᱮᱱᱴ ᱦᱤᱡᱩᱜ ᱢᱮ᱾ ᱪᱮᱫ ᱚᱨᱡᱮᱱᱴ? ᱟᱪᱪᱷᱟ, ᱴᱷᱤᱠ ᱜᱮᱭᱟ ᱛᱚᱵᱮ᱾ ᱚᱠᱟᱨᱮ? ᱦᱳᱭ ᱛᱚᱵᱮ, ᱦᱚᱸ, ᱚᱱᱟ ᱟᱲᱮ ᱥᱮᱫ ᱨᱮᱜᱮ ᱱᱟᱦᱟᱜ ᱤᱧ ᱫᱩᱲᱩᱵ ᱠᱚᱜᱼᱟ᱾ ᱦᱚᱸ, ᱢᱟ ᱛᱚᱵᱮ ᱫᱚᱦᱚᱭ ᱢᱮ, ᱪᱟᱞᱟᱜ ᱠᱟᱹᱱᱟᱹᱧ᱾ No, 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 no. ᱥᱩᱱᱫᱽᱨᱤ, ᱟᱢ ᱫᱚ ᱱᱚᱰᱮᱢ ᱫᱩᱲᱩᱵ ᱟᱠᱟᱱᱟ ᱵᱟ? ᱦᱳᱭ ᱯᱟᱨᱟ᱾ ᱤᱧ ᱫᱚ ᱜᱚᱴᱟ ᱠᱚᱭᱚᱜ ᱠᱚᱭᱚᱜ ᱛᱤᱧ ᱦᱤᱡᱩᱜ ᱠᱟᱱᱟ, ᱚᱠᱟᱨᱮᱢ ᱫᱩᱲᱩᱵ ᱟᱠᱟᱱᱟ? ᱮᱱᱟᱝ ᱠᱷᱚᱱᱤᱧ ᱛᱟᱺᱜᱤ ᱟᱠᱟᱫ ᱢᱮᱭᱟ᱾ ᱮᱱᱟᱝ ᱠᱷᱚᱡ ᱵᱟ? ᱢᱮᱱᱠᱷᱟᱱ ᱱᱚᱣᱟ ᱜᱟᱢᱪᱷᱟ ᱦᱚᱨᱚᱜ ᱠᱟᱛᱮ ᱫᱚ ᱚᱠᱟᱛᱮᱢ ᱪᱟᱞᱟᱜᱼᱟ? ᱜᱟᱢᱪᱷᱟ ᱦᱚᱨᱚᱜ ᱠᱟᱛᱮ ᱚᱠᱟᱛᱮ? ᱤᱧ ᱫᱚ ᱵᱟᱦᱨᱮ ᱫᱤᱥᱚᱢᱤᱧ ᱪᱟᱞᱟᱜ ᱞᱟᱹᱜᱤᱫᱼᱟ, ᱯᱷᱳᱱ ᱛᱤᱧ ᱞᱟᱹᱭ ᱠᱟᱜ ᱢᱮ ᱫᱚ᱾ ᱚᱱᱟ ᱢᱟᱧ ᱵᱟᱰᱟᱭ ᱜᱮᱭᱟ ᱡᱮ, ᱦᱮᱸ᱾ ᱟᱫᱚ ᱜᱟᱢᱪᱷᱟ ᱦᱚᱨᱚᱜ ᱠᱟᱛᱮᱢ ᱪᱟᱞᱟᱜᱼᱟ? ᱤᱧᱟᱹᱜ ᱯᱚᱨᱤᱥᱛᱷᱤᱛᱤ ᱠᱷᱟᱨᱟᱯ ᱜᱮᱭᱟ᱾ ᱠᱷᱟᱨᱟᱯ ᱜᱮᱭᱟ ᱢᱮᱱᱫᱚ? ᱯᱟᱹᱪᱷᱞᱟᱹ ᱨᱮ ᱵᱮᱜᱽ ᱮᱢ ᱧᱮᱞᱮᱫ ᱛᱤᱧᱟ᱾ ᱦᱚᱸ, ᱟᱹᱰᱤ ᱥᱟᱢᱟᱝ ᱥᱮᱫ ᱨᱮ ᱥᱩᱴ ᱵᱟᱹᱱᱩᱜᱼᱟ, ᱜᱟᱢᱪᱷᱟᱢ ᱧᱮᱞᱮᱫᱼᱟ᱾ ᱢᱮᱱᱫᱚ ᱤᱧ ᱫᱚ ᱞᱟᱡ ᱠᱷᱟᱨᱟᱯ ᱟᱠᱟᱱ ᱛᱤᱧᱟ, ᱴᱟᱺᱰᱤ ᱧᱟᱢ ᱠᱟᱹᱫᱤᱧᱟ᱾ ᱢᱮᱱᱫᱚ ᱪᱤᱰᱤᱨᱮᱜᱼᱟ? ᱪᱤᱰᱤᱨᱤᱜ ᱤᱧ ᱵᱟ ᱪᱮᱛᱚ, ᱪᱤᱰᱤᱨᱤᱜ ᱤᱧ, ᱞᱟᱫ ᱵᱟᱫᱤᱧ ᱪᱤᱰᱤᱨᱮᱜᱼᱟ, ᱵᱩᱡᱷᱟᱹᱣ᱾ ᱮᱱᱛᱮ ᱨᱮᱦᱚᱸ ᱪᱟᱞᱟᱣ ᱛᱮ ᱦᱩᱭᱩᱜᱼᱟ ᱵᱟᱦᱨᱮ ᱫᱤᱥᱚᱢ᱾ ᱟᱞᱚᱢ ᱡᱤᱧᱟ, ᱟᱞᱚᱢ ᱡᱤᱧᱟ, ᱞᱟᱡᱟᱣ ᱜᱤᱧ ᱵᱩᱡᱷᱟᱹᱣᱮᱜᱼᱟ, ᱞᱟᱡᱟᱣ ᱜᱤᱧ ᱵᱩᱡᱷᱟᱹᱣᱮᱜᱼᱟ᱾ ᱴᱤᱠᱚᱴ ᱦᱩᱭ ᱟᱠᱟᱱᱟ ᱥᱮ? ᱠᱟᱹᱴᱤᱡ ᱛᱟᱞᱟᱝ ᱚᱱᱛᱮ᱾ ᱦᱳᱭ, ᱴᱷᱤᱠ ᱜᱮᱭᱟ, ᱱᱚᱛᱮ ᱨᱤᱧ ᱫᱩᱲᱩᱵ ᱠᱚᱜ ᱠᱟᱱᱟ᱾ ᱴᱤᱠᱚᱴ ᱦᱩᱭ ᱟᱠᱟᱱᱟ ᱥᱮ, ᱚᱱᱟ ᱠᱮᱱᱥᱮᱞ ᱵᱟᱝ ᱜᱟᱱᱚᱜᱼᱟ, ᱵᱩᱡᱷᱟᱹᱣ᱾ ᱚᱱᱟ ᱠᱷᱟᱹᱛᱤᱨ ᱤᱧ ᱪᱟᱞᱟᱜ ᱠᱟᱱᱟ, ᱟᱞᱮ ᱨᱮᱱ ᱡᱚᱴᱟᱣ ᱛᱮᱦᱮᱧ ᱠᱚ ᱪᱟᱞᱟᱜ ᱠᱟᱱᱟ ᱥᱮ, ᱜᱟᱛᱮ ᱠᱚ᱾ ᱚᱱᱟᱛᱮ ᱛᱮᱦᱮᱧ ᱜᱤᱧ ᱥᱮᱱᱚᱜ ᱠᱟᱱᱟ, ᱡᱟᱦᱟᱸ ᱠᱟᱱ ᱜᱮ, ᱪᱤᱰᱤᱨ ᱪᱤᱰᱤᱨ ᱛᱮ ᱨᱮᱦᱚᱸ ᱵᱟᱦᱨᱮ ᱫᱤᱥᱚᱢᱤᱧ ᱥᱮᱴᱮᱨᱚᱜ ᱜᱮᱭᱟ, ᱚᱱᱟ ᱠᱷᱟᱹᱛᱤᱨ ᱤᱧ ᱜᱟᱢᱪᱷᱟ ᱟᱠᱟᱱᱟ, ᱵᱩᱡᱷᱟᱹᱣ᱾ ᱟᱪᱪᱷᱟ᱾ ᱟᱫᱚ ᱛᱮᱦᱮᱧ ᱫᱚ ᱟᱞᱟᱝᱟᱜ ᱢᱩᱪᱟᱹᱫ ᱧᱮᱯᱮᱞ ᱛᱟᱞᱟᱝ, ᱵᱩᱡᱷᱟᱹᱣ, ᱟᱞᱚᱢ ᱟᱹᱲᱤᱥᱚᱜᱼᱟ, ᱵᱩᱡᱷᱟᱹᱣ᱾ ᱟᱨ ᱡᱩᱫᱤ ᱟᱢ ᱪᱟᱞᱟᱣ ᱯᱚᱨᱮ ᱡᱩᱫᱤ ᱠᱚ ᱡᱟᱶᱟᱭ ᱮᱢᱟᱱᱤᱧ ᱠᱷᱟᱱ? ᱵᱟᱠᱚ ᱡᱟᱶᱟᱭ ᱢᱮᱭᱟ, ᱤᱧ ᱴᱷᱤᱠ ᱢᱤᱫ ᱥᱮᱨᱢᱟ ᱯᱚᱨᱮᱧ ᱦᱤᱡᱩᱜᱼᱟ ᱦᱟᱸᱜ, ᱦᱮᱸ? ᱢᱤᱫ ᱥᱮᱨᱢᱟ ᱯᱚᱨᱮᱧ ᱦᱤᱡᱩᱜᱼᱟ, ᱴᱟᱠᱟ ᱯᱩᱭᱥᱟᱹ ᱠᱷᱩᱵ ᱰᱷᱮᱨᱤᱧ ᱟᱹᱜᱩᱭᱟ᱾ ᱴᱟᱠᱟ ᱯᱩᱭᱥᱟᱹ ᱠᱷᱩᱵ ᱰᱷᱮᱨᱤᱧ ᱟᱹᱜᱩᱭᱟ, ᱚᱱᱮ ᱚᱱᱟ ᱯᱩᱭᱥᱟᱹ ᱛᱮᱜᱮ ᱟᱞᱟᱝ ᱫᱚᱞᱟᱝ ᱵᱟᱯᱞᱟᱜᱼᱟ᱾ ᱦᱳᱭ ᱛᱚᱵᱮ᱾ ᱦᱩᱭᱱᱟ? ᱤᱧ ᱦᱚᱸ ᱚᱲᱟᱜ ᱨᱤᱧ ᱢᱮᱛᱟ ᱠᱚᱣᱟ, ᱤᱧ ᱫᱚ ᱵᱟᱹᱧ ᱡᱟᱶᱟᱭᱚᱜᱼᱟ᱾ ᱦᱳᱭ, ᱟᱞᱚᱢ ᱡᱟᱶᱟᱭᱚᱜᱼᱟ, ᱦᱮᱸ? ᱢᱚᱱᱮ ᱤᱧ ᱜᱮᱢ ᱮᱢ ᱠᱟᱣᱫᱤᱧᱟ᱾ ᱯᱩᱨᱟᱹ ᱟᱢᱤᱧ ᱮᱢ ᱠᱟᱜ ᱢᱮᱭᱟ᱾ ᱤᱧ ᱴᱷᱮᱡ ᱜᱮ ᱯᱩᱨᱟᱹ ᱢᱩᱪᱟᱹᱫ ᱩᱛᱟᱹᱨ ᱢᱮ᱾ ᱦᱳᱭ᱾ ᱦᱮᱸ? ᱯᱷᱳᱱ ᱛᱮᱞᱟᱝ ᱨᱚᱯᱚᱲᱟ ᱦᱟᱸᱜ, ᱵᱩᱡᱷᱟᱹᱣ? ᱦᱳᱭ᱾ ᱟᱨ ᱛᱟᱞᱟᱨᱮ ᱛᱟᱞᱟᱨᱮ ᱵᱷᱤᱰᱤᱭᱳ ᱠᱚᱞᱤᱝ ᱛᱮᱞᱟᱝ ᱨᱚᱯᱚᱲᱟ᱾ ᱵᱩᱡᱷᱟᱹᱣ? ᱦᱳᱭ᱾ ᱛᱟᱞᱟᱨᱮ ᱛᱟᱞᱟᱨᱮ᱾ ᱦᱳᱭ ᱥᱮ? ᱦᱳᱭ᱾ ᱴᱷᱤᱠ ᱜᱮᱭᱟ, ᱛᱚᱵᱮ ᱱᱚᱜᱼᱚᱭ ᱱᱚᱝᱠᱟ ᱠᱟᱛᱷᱟ᱾ ᱵᱟᱹᱜᱤ ᱦᱚᱴᱚᱣᱟᱹᱧᱟ᱾ ᱵᱟᱹᱜᱤ ᱦᱚᱴᱚᱣᱟᱢᱟᱹᱧ, ᱟᱫᱚ ᱪᱮᱫ ᱮᱢ ᱞᱟᱹᱭᱟ? ᱟᱫᱚ ᱟᱞᱟᱝᱟᱜ ᱫᱩᱞᱟᱹᱲ ᱵᱟᱠᱷᱨᱟ ᱜᱤᱧ ᱥᱮᱱᱚᱜ ᱠᱟᱱ ᱫᱚ᱾ ᱚᱱᱟ ᱦᱚᱸ ᱠᱟᱛᱷᱟ ᱜᱮ᱾ ᱫᱚᱢᱮᱧ ᱥᱤᱵᱤᱞᱟᱢᱟ᱾ ᱤᱧ ᱦᱚᱸ ᱫᱚᱢᱮᱧ ᱥᱤᱵᱤᱞᱟᱢᱟ᱾ ᱫᱚᱢᱮᱧ ᱥᱤᱵᱤᱞᱟᱢᱟ᱾ ᱴᱷᱤᱠ ᱜᱮᱭᱟ ᱛᱚᱵᱮ, ᱦᱮᱸ? ᱦᱮᱸ ᱛᱚᱵᱮ᱾ ᱤᱱᱠᱟᱹ ᱜᱮ, ᱦᱮᱸ? ᱡᱟᱹᱥᱛᱤ ᱵᱟᱞᱟᱝ ᱨᱚᱯᱚᱲᱟ, ᱵᱟᱠᱷᱟᱡ ᱴᱨᱮᱱ ᱜᱟᱹᱰᱤ ᱵᱟᱹᱜᱤᱭᱟᱹᱧᱟᱹ, ᱟᱨᱦᱚᱸ ᱠᱩᱫᱟᱹᱣᱟᱹᱧ ᱡᱩᱫᱤ, ᱟᱨᱦᱚᱸ ᱞᱟᱫ ᱵᱟᱫ ᱚᱱᱟ ᱯᱞᱟᱴᱯᱷᱚᱨᱢ ᱨᱮᱧ ᱤᱡ ᱤᱫᱤᱭᱟ᱾ ᱢᱟ ᱛᱚᱵᱮ, ᱦᱮᱸ? ᱦᱳᱭ ᱛᱚᱵᱮ᱾ ᱦᱳᱭ, ᱦᱮᱸ, ᱪᱟᱞᱟᱜ ᱠᱟᱹᱱᱟᱹᱧ, ᱦᱮᱸ? ᱵᱟᱭ ᱵᱟᱭ ᱟᱹᱧ ᱢᱮ, ᱦᱮᱸ? ᱱᱚᱣᱟ ᱦᱚᱨ ᱛᱮᱜᱮᱧ ᱨᱩᱣᱟᱹᱲᱟ, ᱦᱟᱱᱠᱟ ᱛᱮᱧ ᱟᱹᱪᱩᱨᱚᱜᱼᱟ᱾ ᱦᱮᱸ᱾ ᱢᱟ ᱛᱚᱵᱮ, ᱦᱮᱸ? ᱵᱟᱭ ᱵᱟᱭ, ᱦᱮᱸ? ᱵᱟᱭ ᱵᱟᱭ᱾ ᱟᱨᱚ ᱧᱮᱞ ᱧᱚᱜ ᱠᱟᱛᱮ ᱟᱞᱚᱢ ᱪᱤᱰᱤᱨ ᱮᱢᱟᱱᱟ᱾ ᱵᱟᱝᱟ, ᱵᱟᱝᱟ᱾ ᱤᱭᱟ, ᱱᱩᱭ ᱢᱟ ᱥᱩᱱᱫᱽᱨᱤ ᱠᱟᱱᱟᱭ ᱥᱮ ᱚᱠᱚᱭ? ᱥᱩᱱᱫᱽᱨᱤ ᱜᱮᱛᱚ᱾ ᱯᱩᱨᱟᱹ ᱵᱮᱥ ᱴᱷᱤᱠᱤᱧ ᱴᱷᱤᱠᱟᱹ ᱩᱛᱟᱹᱨ ᱠᱟᱫᱮᱭᱟ, ᱥᱩᱱᱫᱽᱨᱤ ᱜᱮ᱾ ᱧᱮᱞ ᱢᱮᱥᱮ, ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱧᱮᱞ ᱢᱮᱥᱮ, ᱤᱧ ᱦᱚᱸ ᱥᱩᱱᱫᱽᱨᱤ ᱴᱷᱮᱱ ᱧᱮᱯᱮᱞᱚᱜ ᱤᱧ ᱥᱮᱱᱚᱜ ᱠᱟᱱᱟ, ᱥᱩᱱᱫᱽᱨᱤ ᱦᱚᱸ ᱤᱧ ᱴᱷᱮᱱ ᱧᱮᱯᱮᱞᱚᱜ ᱮ ᱦᱤᱡᱩᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱜᱮ, ᱥᱟᱹᱨᱤ ᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱛᱮᱦᱮᱧ ᱫᱚ ᱪᱮᱫ ᱦᱚᱸ ᱵᱟᱹᱧ ᱢᱮᱛᱟᱭᱟ ᱥᱩᱱᱫᱽᱨᱤ ᱫᱚ᱾ ᱪᱟᱞᱟᱜ ᱟᱹᱧ ᱯᱟᱹᱪᱷᱞᱟᱹ ᱥᱮᱱ ᱛᱮ, ᱯᱩᱨᱟᱹᱧ ᱦᱟᱹᱲᱩᱵ ᱩᱛᱟᱹᱨᱮᱭᱟ᱾ ᱪᱮᱫᱟᱜ ᱥᱮ ᱥᱩᱱᱫᱽᱨᱤ ᱫᱚ ᱤᱧ ᱟᱹᱰᱤ ᱡᱳᱨᱮ ᱠᱩᱥᱤᱭᱟᱹᱧᱟᱭ, ᱟᱹᱰᱤ ᱡᱳᱨᱮ ᱫᱩᱞᱟᱹᱲᱤᱧᱟᱭ, ᱟᱨ ᱤᱧ ᱦᱚᱸ ᱟᱹᱰᱤ ᱡᱳᱨᱤᱧ ᱠᱩᱥᱤᱭᱟᱭᱟ᱾ ᱛᱮᱦᱮᱧ ᱫᱚᱧ ᱦᱟᱹᱲᱩᱵ ᱩᱛᱟᱹᱨᱮᱭᱟ, ᱦᱟᱯᱮᱧ ᱪᱟᱞᱟᱣ ᱞᱮᱱ ᱜᱮ᱾ ᱚᱠᱚᱭ ᱡᱟᱞ ᱥᱮᱛᱟ ᱦᱮᱨᱮᱞ ᱱᱟ? ᱥᱮᱛᱟ ᱠᱚ ᱪᱮᱴᱚᱜ ᱟᱠᱟᱫ ᱛᱟᱭᱟ, ᱞᱟᱡᱟᱣ ᱥᱚᱨᱚᱢ ᱫᱚ᱾ ᱟᱢ ᱫᱚ ᱪᱮᱫ ᱤᱧ ᱫᱚ ᱵᱟᱢ ᱧᱮᱞ ᱴᱷᱤᱠᱟᱹᱧ ᱠᱟᱱᱟ? ᱟᱨ ᱛᱟᱭᱚᱢ ᱠᱷᱚᱱᱮᱢ ᱦᱟᱹᱲᱩᱵᱤᱧ ᱠᱟᱱ ᱫᱚ? ᱥᱩᱱᱫᱨᱤ, ᱱᱚᱜᱼᱚᱭ ᱱᱚᱝᱠᱟ ᱟᱢ ᱢᱟ ᱵᱟᱢ ᱧᱮᱞ ᱴᱷᱤᱠᱟᱹᱧ ᱠᱟᱱᱟ, ᱠᱷᱟᱹᱞᱤ ᱡᱮᱢᱚᱱ ᱛᱤᱥ ᱦᱚᱸ ᱵᱟᱢ ᱴᱷᱤᱠᱟᱹ ᱠᱟᱹᱫᱤᱧᱟ ᱥᱮ ᱤᱧ ᱫᱚ ᱮᱴᱟᱜ ᱦᱚᱲ ᱠᱟᱹᱱᱟᱹᱧ, ᱚᱱᱠᱟ ᱡᱮᱢᱚᱱᱮᱢ ᱦᱩᱨᱤᱭᱮᱜᱼᱟ, ᱡᱮᱢᱚᱱ ᱠᱷᱟᱹᱞᱤᱢ ᱞᱟᱹᱭᱮᱜᱼᱟ, ᱚᱠᱚᱭ ᱡᱟᱞ ᱪᱟᱴᱟᱜ ᱱᱟ ᱚᱱᱠᱟᱢ ᱮᱜᱮᱨᱤᱧ ᱠᱟᱱᱟ᱾ ᱢᱟᱥᱮ, ᱟᱢᱤᱡ ᱫᱩᱞᱟᱹᱲ ᱜᱟᱛᱮ ᱦᱚᱸ ᱵᱟᱢ ᱧᱮᱞ ᱴᱷᱤᱠᱟᱹᱭ ᱠᱟᱱᱟ᱾ ᱫᱩᱞᱟᱹᱲ ᱜᱟᱛᱮ ᱫᱚᱧ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱵᱟᱝᱟ᱾ ᱱᱤᱛᱚᱜ ᱫᱚ ᱵᱟᱝᱟ? ᱵᱟᱢ ᱧᱮᱞᱮᱫ ᱛᱤᱧᱟ ᱥᱟᱝᱠᱷᱟ ᱥᱟᱠᱚᱢ ᱛᱤᱨᱮ? ᱥᱩᱱᱫᱨᱤ! ᱪᱮᱫ ᱯᱟᱜᱽᱞᱩ? ᱟᱢᱟᱜ ᱛᱤᱨᱮ ᱥᱟᱝᱠᱷᱟ ᱥᱟᱠᱚᱢ ᱢᱮᱱᱫᱚ ᱟᱢ ᱫᱚᱠᱚ ᱡᱟᱶᱟᱭ ᱠᱟᱜ ᱢᱮᱭᱟ? ᱦᱳᱭ ᱯᱟᱜᱽᱞᱩ, ᱤᱧ ᱫᱚᱠᱚ ᱡᱟᱶᱟᱭ ᱠᱟᱫᱤᱧᱟ᱾ ᱢᱮᱱᱫᱚ ᱤᱧ ᱪᱤᱠᱟᱹᱛᱮ ᱵᱟᱹᱧ ᱴᱷᱤᱠᱟᱹ ᱞᱮᱜᱼᱟ ᱱᱚᱣᱟ ᱠᱟᱛᱷᱟ? ᱤᱧ ᱢᱤᱫᱴᱟᱝ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢᱮᱢ ᱮᱲᱮᱧ ᱠᱟᱱᱟ ᱥᱮ ᱥᱟᱹᱨᱤ ᱜᱮᱢ ᱞᱟᱹᱭᱮᱜᱼᱟ? ᱤᱧ ᱫᱚ ᱥᱟᱹᱨᱤ ᱜᱤᱧ ᱞᱟᱹᱭᱮᱜᱼᱟ, ᱪᱤᱠᱟᱹᱧ ᱮᱲᱮ ᱢᱮᱭᱟ ᱟᱢ ᱫᱚ? ᱦᱮᱸ? ᱪᱤᱠᱟᱹᱧ ᱮᱲᱮ ᱢᱮᱭᱟ ᱤᱧ ᱫᱚ? ᱥᱟᱹᱨᱤ ᱜᱮ? ᱦᱳᱭ᱾ ᱩᱱᱫᱤᱱ ᱢᱟ ᱠᱷᱟᱹᱞᱤ ᱠᱷᱟᱹᱞᱤ ᱤᱧ ᱧᱩᱛᱩᱢ ᱛᱮ ᱥᱟᱝᱠᱷᱟ ᱠᱚᱢ ᱦᱚᱨᱚᱜ ᱵᱟᱲᱟᱭ ᱛᱟᱦᱮᱸᱜᱼᱟ, ᱯᱟᱞᱮ ᱚᱱᱠᱟ ᱜᱮᱢ ᱦᱚᱨᱚᱜ ᱠᱟᱜ ᱛᱮᱢ ᱮᱲᱮᱧ ᱠᱟᱱᱟ᱾ ᱵᱟᱝᱟ, ᱵᱟᱹᱧ ᱮᱲᱮᱭᱮᱫ ᱢᱮᱭᱟ, ᱤᱧ ᱫᱚ ᱥᱚᱛᱚ ᱜᱮ᱾ ᱵᱟᱢ ᱮᱲᱮᱧ ᱠᱟᱱᱟ? ᱵᱟᱝᱟ᱾ ᱦᱮᱸ? ᱥᱟᱹᱨᱤ ᱜᱮ? ᱦᱳᱭ, ᱥᱟᱹᱨᱤ ᱜᱮ᱾ ᱥᱟᱹᱨᱤ ᱜᱮ ᱟᱢ ᱫᱚᱠᱚ ᱡᱟᱶᱟᱭ ᱠᱟᱜ ᱢᱮᱭᱟ? ᱦᱳᱭ, ᱟᱢ ᱢᱟᱱᱮ ᱵᱟᱦᱨᱮ ᱫᱤᱥᱚᱢ ᱮᱢ ᱪᱟᱞᱟᱣᱮᱱᱟ ᱵᱟᱝᱟ ᱥᱮ? ᱦᱮᱸ᱾ ᱤᱱᱟᱹ ᱛᱟᱭᱚᱢ ᱜᱮ ᱚᱱᱟ ᱫᱚᱥᱟᱨ ᱛᱮᱥᱟᱨ ᱜᱮᱠᱚ ᱦᱮᱡ ᱮᱱ ᱛᱮᱠᱚ ᱤᱫᱤ ᱠᱤᱫᱤᱧᱟ᱾ ᱤᱧ ᱠᱷᱚᱵᱚᱨ ᱦᱚᱸ ᱵᱟᱹᱧ ᱟᱸᱡᱚᱢ ᱞᱮᱫ᱾ ᱟᱫᱚ ᱪᱤᱠᱟᱹᱢ ᱟᱸᱡᱚᱢᱟ, ᱴᱟᱴᱠᱟ ᱜᱮᱠᱚ ᱦᱮᱡ ᱮᱱᱟ, ᱜᱚᱦᱚᱲ ᱤᱫᱤ ᱠᱤᱫᱤᱧᱟ ᱠᱚ᱾ ᱴᱟᱴᱠᱟ ᱵᱟᱯᱞᱟᱣᱟ? ᱦᱳᱭ᱾ ᱮᱦᱮ, ᱥᱩᱱᱫᱨᱤ, ᱟᱢᱟᱜ ᱢᱚᱱᱮ ᱢᱚᱱᱮ ᱛᱤᱧ ᱠᱩᱥᱤᱭᱟᱜ ᱢᱮ ᱛᱟᱦᱮᱸᱜᱼᱟ, ᱢᱮᱱᱠᱷᱟᱱ ᱤᱧ ᱦᱚᱸ ᱫᱚᱢᱮᱧ ᱠᱩᱥᱤᱭᱟᱢ ᱛᱟᱦᱮᱸᱫᱚᱜᱼᱟ᱾ ᱟᱫᱚ ᱢᱮᱱᱠᱷᱟᱱ ᱟᱢ ᱫᱚ ᱛᱟᱞᱟᱨᱮᱢ ᱡᱟᱶᱟᱭ ᱟᱠᱟᱱᱟ, ᱤᱧ ᱫᱚ ᱢᱟᱹᱞᱩᱢ ᱜᱮ ᱵᱟᱹᱱᱩᱜ᱾ ᱤᱧ ᱵᱟᱦᱨᱮ ᱫᱤᱥᱚᱢ ᱨᱤᱧ ᱛᱟᱦᱮᱸ ᱠᱟᱱᱟ, ᱵᱩᱡᱷᱟᱹᱣ ᱪᱮ? ᱟᱫᱚ ᱤᱧ ᱯᱩᱨᱟᱹ ᱥᱚᱡᱽ ᱥᱟᱯᱲᱟᱣ ᱠᱟᱛᱮᱧ ᱦᱮᱡ ᱟᱠᱟᱱᱟ, ᱯᱩᱭᱥᱟᱹ ᱠᱚᱧ ᱟᱹᱜᱩ ᱠᱟᱜᱼᱟ, ᱟᱫᱚ ᱦᱟᱸᱜ ᱞᱟᱝ ᱵᱟᱯᱞᱟᱜᱼᱟ᱾ ᱢᱮᱱᱠᱷᱟᱱ ᱚᱱᱟ ᱠᱷᱟᱹᱛᱤᱨ ᱤᱧ ᱫᱚ ᱦᱟᱸᱜ ᱢᱚᱱᱮ ᱢᱚᱱᱮ ᱛᱤᱧ ᱨᱟᱹᱥᱠᱟᱹ ᱞᱮᱱᱟ᱾ ᱟᱢ ᱦᱮᱡ ᱠᱟᱛᱮᱧ ᱧᱮᱞ ᱠᱮᱫ ᱢᱮᱭᱟ, ᱟᱢ ᱢᱟ ᱱᱚᱜᱼᱚᱭ ᱱᱚᱝᱠᱟᱢ ᱞᱟᱹᱭᱮᱫ, ᱪᱮᱫ ᱤᱧ ᱪᱤᱠᱟᱹᱭᱟ ᱢᱟᱥᱮ? ᱦᱮᱸ? ᱪᱮᱫ ᱮᱢ ᱪᱤᱠᱟᱹᱭᱟ? ᱤᱧ ᱫᱚ ᱪᱤᱠᱟᱹᱧ ᱞᱟᱹᱭ ᱫᱟᱲᱮᱭᱟᱜᱼᱟ? ᱱᱤᱛᱚᱜ ᱫᱚ ᱤᱧ ᱫᱚ ᱦᱤᱲᱤᱧ ᱠᱟᱹᱧ ᱢᱮ, ᱤᱧ ᱦᱚᱧ ᱦᱤᱲᱤᱧ ᱥᱟᱹᱨᱤ ᱟᱠᱟᱫ ᱢᱮᱭᱟ᱾ ᱦᱤᱲᱤᱧ ᱢᱮᱭᱟ? ᱦᱳᱭ᱾ ᱦᱮᱸ? ᱦᱳᱭ᱾ ᱵᱟᱝᱟ, ᱵᱟᱝᱟ, ᱚᱱᱠᱟ ᱠᱟᱛᱷᱟ ᱵᱟᱭ ᱦᱩᱭ ᱫᱟᱲᱮᱭᱟᱜᱼᱟ᱾ ᱥᱩᱱᱫᱨᱤ, ᱩᱭᱦᱟᱹᱨ ᱢᱮᱥᱮ, ᱠᱩᱠᱢᱩ ᱨᱮᱢ ᱛᱟᱦᱮᱸ ᱠᱟᱱᱟ SMS ᱞᱮᱠᱟ, ᱢᱳᱵᱟᱭᱤᱞ ᱯᱷᱳᱱ ᱨᱮᱢ ᱛᱟᱦᱮᱸ ᱠᱟᱱᱟ ᱨᱤᱝᱴᱚᱱ ᱞᱮᱠᱟ᱾ ᱛᱤᱸᱜᱩ ᱛᱟᱦᱮᱱ ᱢᱮ ᱴᱟᱣᱟᱨ ᱠᱷᱩᱱᱴᱤ ᱞᱮᱠᱟ, ᱫᱩᱞᱟᱹᱲ ᱥᱟᱹᱜᱟᱹᱭ ᱟᱞᱚᱢ ᱪᱟᱵᱟᱭᱟ ᱢᱳᱵᱟᱭᱤᱞ ᱵᱟᱞᱟᱱᱥ ᱞᱮᱠᱟ᱾ ᱢᱚᱱᱮ ᱟᱞᱚᱢ ᱵᱚᱫᱚᱞᱟ ᱥᱤᱢ ᱠᱟᱨᱰ ᱞᱮᱠᱟ, ᱦᱟᱢᱮᱥᱟ ᱤᱧᱟᱹᱜ ᱡᱚᱨᱩᱨᱚᱛ ᱵᱩᱡᱷᱟᱹᱣ ᱢᱮ ᱢᱳᱵᱟᱭᱤᱞ ᱪᱟᱨᱡᱟᱨ ᱞᱮᱠᱟ᱾ ᱢᱮᱱᱫᱚ ᱥᱤᱫᱷᱟᱹ ᱥᱤᱫᱷᱟᱹᱧ ᱞᱟᱹᱭᱟ ᱡᱩᱫᱤ, ᱵᱩᱡᱷᱟᱹᱣ ᱠᱮᱜ ᱟᱢ ᱥᱩᱱᱫᱨᱤ? ᱛᱤᱥ ᱨᱮᱦᱚᱸ ᱱᱚᱣᱟ ᱡᱚᱱᱚᱢ ᱪᱮᱫ ᱟᱨ ᱡᱚᱱᱚᱢ ᱪᱮᱫ ᱟᱨᱦᱚᱸ ᱮᱴᱟᱜ ᱡᱚᱱᱚᱢ ᱠᱚᱨᱮ ᱦᱚᱸ ᱤᱧ ᱫᱚ ᱟᱢ ᱵᱟᱹᱧ ᱦᱤᱲᱤᱧ ᱫᱟᱲᱮᱭᱟᱢᱟ, ᱵᱟᱹᱧ ᱦᱤᱲᱤᱧ ᱫᱟᱲᱮᱭᱟᱢᱟ᱾ ᱢᱮᱱᱫᱚ ᱵᱟᱹᱧ ᱦᱤᱲᱤᱧ ᱫᱟᱲᱮᱭᱟᱢᱟ, ᱫᱚᱢᱮᱧ ᱠᱩᱥᱤᱭᱟᱢ ᱫᱚ ᱵᱟᱹᱧ ᱦᱤᱲᱤᱧ ᱫᱟᱲᱮᱭᱟᱢᱟ᱾ ᱢᱮᱱᱫᱚ ᱱᱤᱛᱚᱜ ᱦᱚᱸ, ᱱᱤᱛᱚᱜ ᱦᱚᱸ ᱱᱚᱜᱼᱚᱭ ᱱᱚᱣᱟ ᱤᱧᱟᱹᱜ ᱠᱚᱲᱟᱢ ᱠᱚᱬ ᱨᱮ, ᱵᱩᱡᱷᱟᱹᱣ ᱠᱮᱜ ᱟᱢ? ᱟᱹᱰᱤ ᱡᱳᱨ ᱜᱮ, ᱟᱹᱰᱤ ᱡᱳᱨ ᱜᱮ ᱤᱧ ᱫᱚ ᱟᱢᱤᱧ ᱥᱤᱵᱤᱞᱟᱢᱟ᱾